ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ᱾ ᱧᱮᱞ ᱛᱟᱵᱚᱱ ᱯᱮ, ᱟᱸᱡᱚᱢ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ᱾ ᱛᱮᱦᱮᱧᱟᱜ ᱠᱷᱚᱵᱚᱨ, 9 ᱟᱜᱚᱥᱴ, ᱡᱮᱜᱮᱛ ᱟᱹᱫᱤᱵᱟᱹᱥᱤ ᱢᱟᱦᱟ ᱨᱮᱭᱟᱜ ᱫᱚᱥᱨᱟ ᱯᱚᱨᱵᱚ ᱯᱩᱨᱵᱚ ᱵᱚᱨᱫᱷᱚᱢᱟᱱ ᱡᱮᱞᱟ ᱯᱟᱨᱜᱟᱱᱟ ᱵᱟᱵᱟ ᱢᱟᱱᱚᱛᱟᱱ ᱵᱤᱡᱚᱭ ᱪᱚᱱᱫᱨᱚ ᱥᱚᱨᱮᱱ ᱪᱮᱫ ᱮ ᱜᱟᱞᱚᱪ ᱠᱮᱫ ᱛᱟᱵᱚᱱᱟᱭ, ᱫᱮᱞᱟ ᱵᱚᱱ ᱟᱸᱡᱚᱢ ᱜᱚᱫ ᱞᱮᱛᱟᱭ ᱜᱮ᱾ ᱯᱩᱨᱵᱚ ᱵᱚᱨᱫᱷᱚᱢᱟᱱ ᱡᱮᱞᱟ ᱨᱮ ᱟᱹᱰᱤ ᱠᱟᱡᱟᱠ, ᱟᱹᱰᱤ ᱠᱮᱴᱮᱡ ᱥᱟᱺᱦᱤᱡ ᱠᱟᱹᱢᱤ ᱪᱟᱞᱟᱜ ᱠᱟᱱᱟ᱾ ᱚᱠᱚᱭᱟᱜ ᱫᱟᱨᱟᱭ ᱛᱮᱵᱚᱱ ᱠᱟᱹᱢᱤ ᱠᱟᱱᱟ? ᱥᱤᱧ ᱪᱟᱸᱫᱚ ᱢᱟᱨᱟᱝ ᱵᱩᱨᱩ ᱱᱤᱛᱭᱟᱱᱚᱱᱫᱚ ᱦᱮᱢᱵᱨᱚᱢ ᱜᱚᱢᱠᱮ, ᱢᱟᱱᱚᱛᱟᱱ ᱫᱤᱥᱚᱢ ᱯᱟᱨᱜᱟᱱᱟ ᱵᱟᱵᱟ ᱱᱤᱛᱭᱟᱱᱚᱱᱫᱚ ᱦᱮᱢᱵᱨᱚᱢ᱾ ᱟᱫᱚ ᱟᱵᱚ ᱵᱚᱱ ᱩᱭᱦᱟᱹᱨ ᱫᱚᱦᱚᱭᱟ, ᱥᱤᱧ ᱪᱟᱸᱫᱚ ᱫᱚ ᱩᱱᱤ ᱰᱤᱜᱤ ᱰᱤᱜᱤ ᱡᱩᱞᱩᱜ ᱠᱟᱱᱟᱭ, ᱟᱵᱚᱣᱟᱜ ᱯᱟᱹᱪᱷᱞᱟᱹᱣ ᱨᱮᱱᱟᱜ ᱰᱟᱦᱟᱨ ᱵᱟᱹᱱᱩᱜᱼᱟ᱾ ᱡᱟᱦᱟᱸᱭ ᱛᱮᱦᱮᱧ ᱟᱵᱚᱨᱮᱱ ᱠᱷᱮᱨᱣᱟᱞ ᱠᱚ ᱟᱵᱚ ᱵᱤᱨᱳᱫᱷ ᱨᱮ ᱟᱨᱦᱚᱸ ᱡᱟᱦᱟᱸᱭ ᱟᱠᱚ ᱫᱚ ᱟᱠᱚ ᱡᱚᱛᱷᱟᱡᱚᱛᱷᱚ ᱵᱟᱝ ᱠᱟᱹᱢᱤ ᱠᱷᱟᱹᱛᱤᱨ ᱛᱮ ᱛᱮᱦᱮᱧ ᱪᱮᱫ ᱠᱚ ᱪᱤᱠᱟᱹᱭᱮᱫᱟ? ᱟᱵᱚ ᱵᱤᱵᱷᱨᱟᱱᱛᱚ ᱞᱟᱹᱜᱤᱫ ᱪᱷᱟᱹᱛᱤᱠ ᱥᱟᱶ ᱠᱚ ᱢᱮᱥᱟᱜ ᱠᱟᱱᱟ, ᱨᱟᱡᱽᱱᱤᱛᱤ ᱥᱟᱶ ᱢᱮᱥᱟ ᱠᱟᱛᱮ ᱟᱵᱚ ᱵᱟᱝᱢᱟ ᱠᱚ ᱞᱟᱛᱟᱨ ᱵᱚᱱ ᱞᱟᱹᱜᱤᱫ᱾ ᱵᱟᱝᱟ ᱵᱚᱭᱦᱟ, ᱥᱟᱹᱨᱤ ᱫᱚ ᱩᱠᱩ ᱫᱚ ᱵᱟᱝ ᱛᱟᱦᱮᱱᱟ, ᱟᱨ ᱚᱱᱟ ᱛᱚᱣᱟᱭ ᱛᱮᱫᱚ ᱥᱟᱹᱨᱤ ᱠᱟᱛᱷᱟ ᱫᱚ ᱵᱟᱝ ᱩᱠᱩ ᱛᱟᱦᱮᱱᱟ, ᱥᱟᱹᱨᱤ ᱫᱚ ᱩᱰᱩᱠᱚᱜ ᱜᱮᱭᱟ, ᱯᱷᱳᱴᱳ ᱩᱰᱩᱠᱚᱜ ᱜᱮᱭᱟ᱾ ᱚᱱᱟᱛᱤᱧ ᱞᱟᱹᱭᱟ, ᱮᱠᱷᱚᱱᱳ ᱩᱭᱦᱟᱹᱨ ᱵᱷᱟᱵᱽᱱᱟ ᱢᱮᱱᱟᱜᱼᱟ, ᱫᱤᱥᱚᱢ ᱯᱟᱨᱜᱟᱱᱟ ᱢᱮᱱᱟᱭᱟ, ᱯᱚᱱᱚᱛ ᱯᱟᱨᱜᱟᱱᱟ ᱢᱟᱱᱚᱛᱟᱱ ᱨᱚᱵᱤᱱ ᱴᱩᱰᱩ ᱢᱮᱱᱟᱭᱟ, ᱵᱷᱩᱨᱠᱟᱹ ᱤᱯᱤᱞ ᱞᱮᱠᱟ, ᱟᱨ ᱯᱩᱨᱵᱚ ᱵᱚᱨᱫᱷᱚᱢᱟᱱ ᱡᱮᱞᱟ ᱨᱮ ᱟᱞᱮ ᱠᱚ ᱢᱮᱱᱟᱜ ᱞᱮᱭᱟ, ᱥᱟᱱᱟᱢ ᱠᱚᱣᱟᱜ ᱠᱟᱹᱢᱤ ᱠᱟᱹᱥᱱᱤ ᱫᱟᱨᱟᱭ ᱛᱮᱜᱮ ᱛᱮᱦᱮᱧ ᱟᱹᱰᱤ ᱠᱟᱡᱟᱠ, ᱟᱹᱰᱤ ᱠᱮᱴᱮᱡ ᱥᱟᱺᱦᱤᱡ ᱠᱟᱹᱢᱤ ᱠᱟᱹᱥᱱᱤ ᱠᱚ ᱪᱟᱞᱟᱜ ᱠᱟᱱᱟ᱾ ᱟᱫᱚ ᱩᱭᱦᱟᱹᱨ ᱦᱚᱪᱚ ᱠᱚ ᱱᱚᱣᱟ ᱜᱮ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱟᱨ ᱱᱚᱣᱟ ᱠᱟᱞᱞᱟ ᱠᱟᱛᱳᱣᱟ, ᱠᱟᱞᱞᱟ 1, ᱠᱟᱞᱞᱟ 2, ᱯᱩᱨᱵᱚᱥᱛᱷᱚᱞᱤ 1, ᱯᱩᱨᱵᱚᱥᱛᱷᱚᱞᱤ 2, ᱟᱵᱚ ᱡᱟᱦᱟᱸ ᱞᱮᱠᱟ ᱵᱚᱱ ᱠᱟᱹᱢᱤ ᱠᱟᱫᱟ, ᱮᱠᱫᱚᱢ ᱩᱭᱦᱟᱹᱨ ᱞᱮᱠᱟᱱ ᱠᱟᱹᱢᱤ, ᱛᱮᱦᱮᱧ 50, 60, 70 ᱴᱤ ᱠᱟᱹᱢᱤ, ᱵᱟᱜᱟ ᱵᱟᱜᱟ ᱠᱟᱹᱢᱤ ᱵᱚᱱ ᱠᱟᱹᱢᱤ ᱫᱟᱲᱮ ᱠᱟᱣᱫᱟ᱾ ᱚᱠᱚᱭ ᱠᱷᱟᱹᱛᱤᱨ ᱛᱮ? ᱟᱵᱚ ᱠᱚᱣᱟᱜ ᱡᱩᱢᱤᱫ ᱠᱷᱟᱹᱛᱤᱨ ᱛᱮ᱾ ᱟᱨ ᱡᱩᱢᱤᱫ ᱜᱮ ᱫᱟᱲᱮ, ᱟᱨ ᱫᱟᱲᱮ ᱜᱮ ᱫᱷᱚᱱ᱾ ᱚᱠᱚᱭ ᱨᱚᱲ ᱦᱚᱴᱚ ᱠᱟᱫᱟᱭ? ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩᱭ ᱞᱟᱹᱭ ᱠᱟᱫᱟᱭ᱾ ᱟᱨ ᱚᱱᱟ ᱠᱷᱟᱹᱛᱤᱨ ᱛᱮᱜᱮ ᱛᱮᱦᱮᱧ ᱟᱵᱚ ᱟᱹᱰᱤ ᱠᱮᱴᱮᱡ ᱥᱟᱺᱦᱤᱡ ᱢᱮᱱᱟᱜ ᱵᱚᱱᱟ᱾ ᱠᱮᱴᱮᱡ ᱥᱟᱺᱦᱤᱡ ᱵᱚᱱ ᱠᱟᱹᱢᱤ ᱠᱟᱱᱟ, ᱟᱵᱚ ᱠᱚᱫᱚ ᱚᱠᱚᱭ ᱦᱚᱸ ᱵᱟᱝ ᱠᱚ ᱫᱚᱢᱟᱣ ᱫᱟᱲᱮᱭᱟᱵᱚᱱᱟ᱾ ᱛᱮᱦᱮᱧ ᱠᱟᱞᱞᱟ 1, ᱠᱟᱞᱞᱟ 2, ᱯᱩᱨᱵᱚᱥᱛᱷᱚᱞᱤ 1, ᱯᱩᱨᱵᱚᱥᱛᱷᱚᱞᱤ 2, ᱢᱮᱢᱟᱨᱤ 1, ᱢᱮᱢᱟᱨᱤ 2, ᱨᱟᱭᱱᱟ 1, ᱨᱟᱭᱱᱟ 2, ᱡᱟᱢᱟᱞᱯᱩᱨ ᱮᱵᱚᱝ ᱚᱱᱟ ᱥᱟᱶᱛᱮ ᱵᱷᱟᱛᱟᱨ, ᱢᱚᱝᱜᱚᱞᱯᱩᱨ, ᱜᱚᱞᱥᱤ 1, ᱜᱚᱞᱥᱤ 2, ᱟᱣᱩᱥᱜᱨᱟᱢ 1, ᱟᱣᱩᱥᱜᱨᱟᱢ 2, ᱥᱟᱱᱟᱢ ᱡᱟᱭᱜᱟ ᱨᱮᱜᱮ ᱟᱵᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱤᱧ ᱪᱟᱸᱫᱚ ᱵᱟᱨᱟᱵᱟᱨᱤ ᱱᱤᱛᱭᱟᱱᱚᱱᱫᱚ ᱦᱮᱢᱵᱨᱚᱢ ᱮ ᱴᱷᱤᱠ ᱴᱷᱤᱠᱮ ᱡᱩᱞᱩᱜ ᱠᱟᱱᱟ᱾ ᱩᱱᱤᱭᱟᱜ ᱟᱹᱭᱩᱨ ᱛᱮ ᱟᱵᱚ ᱵᱚᱱ ᱠᱟᱹᱢᱤ ᱠᱟᱱᱟ᱾ ᱱᱤᱛᱭᱟᱱᱚᱱᱫᱚ ᱦᱮᱢᱵᱨᱚᱢ ᱜᱚᱢᱠᱮ ᱫᱚ ᱛᱟᱦᱮᱱ ᱜᱮᱭᱟᱭ᱾ ᱩᱱᱤᱭᱟᱜ 84-85 ᱵᱚᱪᱷᱚᱨ ᱵᱚᱭᱮᱥ ᱦᱩᱭᱩᱜ ᱠᱟᱱ ᱛᱟᱭ ᱨᱮᱦᱚᱸ, ᱩᱱᱤ ᱠᱤᱱᱛᱩ ᱮᱠᱷᱚᱱᱳ ᱢᱚᱬᱮ ᱛᱟᱞᱟ ᱵᱤᱞᱰᱤᱝ ᱮ ᱛᱟᱲᱟᱢ ᱠᱟᱛᱮ ᱫᱮᱡᱚᱜᱼᱟᱭ᱾ ᱱᱚᱝᱠᱟᱱ ᱵᱤᱨᱮᱫ ᱯᱷᱩᱨᱟᱹᱫ ᱤᱧᱡᱤᱱᱤᱭᱟᱨ ᱟᱵᱚᱨᱮᱱ ᱡᱟᱦᱟᱸᱭ ᱫᱤᱥᱚᱢ ᱯᱟᱨᱜᱟᱱᱟ ᱵᱟᱵᱟ ᱱᱤᱛᱭᱟᱱᱚᱱᱫᱚ ᱦᱮᱢᱵᱨᱚᱢ᱾ ᱡᱟᱭᱦᱳᱠ, ᱛᱮᱦᱮᱧ ᱫᱚ ᱨᱟᱹᱥᱠᱟᱹ ᱨᱮᱱᱟᱜ ᱫᱤᱱ ᱠᱟᱱᱟ, ᱮᱴᱟᱜ ᱠᱟᱛᱷᱟ ᱫᱚ ᱵᱟᱝᱟ᱾ ᱮᱱᱛᱮ ᱨᱮᱦᱚᱸ ᱫᱚ ᱵᱟᱝ ᱞᱟᱹᱭ ᱞᱮᱠᱷᱟᱱ ᱵᱟᱝ ᱜᱟᱱᱚᱜᱼᱟ᱾ ᱛᱮᱦᱮᱧ ᱡᱟᱦᱟᱸ ᱱᱚᱜᱼᱚᱭ ᱟᱵᱚ ᱠᱚ ᱵᱚᱲᱦᱮ ᱠᱟᱱᱟ, ᱟᱵᱚᱨᱮᱱ ᱱᱩᱠᱩ ᱯᱨᱚᱥᱟᱥᱚᱱ ᱠᱚ, ᱜᱚᱵᱷᱢᱮᱱᱴ ᱠᱚ ᱟᱵᱚ ᱠᱚ ᱵᱟᱫᱽᱫᱷᱚ ᱠᱟᱱᱟ ᱡᱮ ᱢᱟ ᱜᱚᱢᱠᱮ ᱠᱚ ᱟᱯᱮ ᱢᱟ ᱚᱱᱩᱥᱴᱷᱟᱱ ᱠᱚᱨᱟᱣ ᱯᱮ, ᱟᱞᱮ ᱦᱚᱸ ᱠᱤᱪᱷᱩ ᱜᱚᱲᱚ ᱜᱚᱯᱚᱲᱚ ᱞᱮ ᱮᱢᱟ ᱯᱮᱭᱟ᱾ ᱯᱩᱨᱵᱚ ᱵᱚᱨᱫᱷᱚᱢᱟᱱ ᱡᱮᱞᱟ ᱠᱩᱢᱩᱴ ᱱᱩᱠᱩ ᱫᱚ ᱢᱮᱱᱟᱜ ᱠᱚᱜᱮᱭᱟ, ᱮᱱᱛᱮ ᱯᱨᱚᱥᱟᱥᱚᱱ ᱠᱚ ᱟᱵᱚ ᱜᱚᱲᱚ ᱜᱚᱯᱚᱲᱚ ᱠᱤᱪᱷᱩ ᱴᱟᱠᱟ ᱠᱚ ᱮᱢ ᱠᱟᱜ ᱵᱚᱱ ᱛᱮᱜᱮ ᱛᱮᱦᱮᱧ ᱟᱵᱚ ᱱᱩᱱᱟᱹᱜ ᱱᱟᱯᱟᱭ ᱠᱮᱴᱮᱡ ᱥᱟᱺᱦᱤᱡ ᱵᱚᱱ ᱠᱟᱹᱢᱤ ᱫᱟᱲᱮ ᱠᱟᱫᱟ᱾ ᱟᱫᱚ ᱡᱟᱭᱦᱳᱠ, ᱛᱮᱦᱮᱧᱟᱜ ᱵᱤᱥᱥᱚ ᱟᱹᱫᱤᱵᱟᱹᱥᱤ ᱫᱤᱵᱚᱥ, ᱱᱚᱣᱟ ᱫᱤᱱ ᱫᱚᱵᱚᱱ ᱩᱭᱦᱟᱹᱨ ᱫᱚᱦᱚ ᱠᱟᱜᱼᱟ, 9 ᱟᱜᱚᱥᱴ ᱵᱤᱥᱥᱚ ᱟᱹᱫᱤᱵᱟᱹᱥᱤ ᱫᱤᱵᱚᱥ᱾ ᱟᱫᱚ ᱱᱚᱣᱟ ᱠᱚ ᱫᱤᱱ ᱨᱮ ᱟᱵᱚᱨᱮᱱ ᱛᱮᱦᱮᱧ ᱪᱮᱫ ᱠᱚᱵᱚᱱ ᱠᱟᱹᱢᱤ ᱠᱮᱫᱟ ᱵᱚᱱ ᱵᱩᱡᱽ ᱧᱟᱢ ᱠᱮᱫ ᱜᱮᱭᱟ᱾ ᱯᱩᱨᱵᱚ ᱵᱚᱨᱫᱷᱚᱢᱟᱱ ᱡᱮᱞᱟ ᱠᱩᱢᱩᱴᱟᱜ ᱠᱩᱨᱩᱢᱩᱴᱩ ᱛᱮ ᱛᱮᱦᱮᱧ ᱟᱵᱚ ᱥᱟᱱᱟᱢ ᱢᱟᱹᱡᱷᱤ ᱵᱟᱵᱟ ᱠᱚ ᱟᱵᱚ ᱯᱟᱹᱧᱪᱤ ᱯᱟᱨᱦᱟᱲ ᱛᱮᱵᱚᱱ ᱫᱷᱩᱛᱤ ᱵᱚᱱ ᱮᱢ ᱪᱟᱞᱟᱜ ᱠᱚᱣᱟ᱾ ᱟᱵᱚᱨᱮᱱ ᱟᱭᱳ ᱦᱚᱲ ᱠᱚᱦᱚᱸ ᱡᱟᱦᱟᱸᱭ ᱠᱚ ᱮᱱᱮᱡ ᱥᱮᱨᱮᱧ ᱥᱟᱶ ᱠᱚ ᱡᱚᱯᱲᱟᱣ ᱠᱚ ᱛᱟᱦᱮᱸ ᱠᱟᱱᱟ, ᱩᱱᱠᱩ ᱠᱚ ᱟᱵᱚ ᱢᱟᱹᱱᱟᱱ ᱥᱟᱹᱲᱤ, ᱟᱵᱚ ᱯᱟᱹᱧᱪᱤ ᱥᱟᱹᱲᱤ ᱵᱚᱱ ᱮᱢ ᱪᱟᱞ ᱟᱠᱟᱫ ᱠᱚᱣᱟ᱾ ᱛᱮᱦᱮᱧ ᱟᱵᱚᱨᱮᱱ ᱨᱮᱸᱜᱮᱡ ᱱᱟᱪᱟᱨ ᱡᱟᱦᱟᱸ ᱢᱟᱱᱣᱟ ᱟᱵᱚᱨᱮᱱ ᱢᱮᱱᱟᱜ ᱠᱚᱣᱟ, ᱱᱩᱠᱩ ᱠᱚᱦᱚᱸ ᱟᱵᱚ ᱪᱟᱣᱞᱮ, ᱫᱟᱹᱞ, ᱟᱹᱞᱩ ᱛᱮᱵᱚᱱ ᱜᱚᱲᱚ ᱵᱚᱱ ᱮᱢ ᱟᱠᱟᱫ ᱠᱚᱣᱟ᱾ ᱚᱱᱟ ᱥᱟᱶ ᱥᱟᱶᱛᱮ ᱟᱵᱚᱨᱮᱱ ᱥᱟᱱᱟᱢ ᱠᱷᱮᱨᱣᱟᱲ ᱨᱮᱱ ᱯᱟᱨᱜᱟᱱᱟ ᱵᱟᱵᱟ ᱛᱟᱠᱚ, ᱢᱟᱹᱡᱷᱤ ᱵᱟᱵᱟ ᱛᱟᱠᱚ, ᱱᱩᱠᱩ ᱠᱚᱦᱚᱸ ᱟᱵᱚ ᱫᱷᱩᱛᱤ ᱛᱮᱵᱚᱱ ᱟᱵᱚ ᱵᱚᱱ ᱢᱟᱹᱱ ᱥᱟᱨᱦᱟᱣ ᱵᱚᱱ ᱮᱢ ᱪᱟᱞ ᱟᱠᱟᱫ ᱠᱚᱣᱟ᱾ ᱡᱟᱭᱦᱳᱠ, ᱟᱨ ᱥᱟᱱᱟᱢ ᱠᱚ ᱢᱟᱡᱟᱱ ᱨᱮᱦᱚᱸ ᱵᱚᱱ ᱡᱚᱢ ᱧᱩ ᱠᱟᱫᱟ, ᱟᱹᱰᱤ ᱨᱟᱹᱥᱠᱟᱹ ᱥᱟᱞᱟᱜ ᱛᱮᱵᱚᱱ ᱦᱮᱡ ᱠᱟᱱᱟ᱾ ᱡᱮᱞᱮᱠᱟ ᱢᱮᱲᱦᱮᱫ ᱛᱤ ᱢᱮᱲᱦᱮᱫ ᱡᱟᱸᱜᱟ ᱵᱚᱱ ᱦᱮᱡ ᱟᱠᱟᱱᱟ, ᱚᱱᱠᱟᱜᱮ ᱢᱮᱲᱦᱮᱫ ᱛᱤ ᱢᱮᱲᱦᱮᱫ ᱡᱟᱸᱜᱟ ᱵᱚᱱ ᱪᱟᱞᱟᱜᱼᱟ᱾ ᱟᱨᱦᱚᱸ ᱢᱩᱪᱟᱹᱫ ᱫᱤᱱ ᱱᱚᱣᱟ ᱜᱤᱧ ᱞᱟᱹᱭᱟ, ᱟᱵᱚ ᱫᱚ ᱮᱱᱮᱡ ᱥᱮᱨᱮᱧ ᱛᱮᱵᱚᱱ ᱦᱮᱡ ᱟᱠᱟᱱᱟ᱾ ᱮᱱᱮᱡ ᱥᱮᱨᱮᱧ ᱫᱚ ᱟᱵᱚᱣᱟᱜ ᱡᱟᱹᱛᱤᱭᱟᱹᱨᱤ ᱠᱟᱱᱟ᱾ ᱵᱚᱱᱫᱷᱩᱜᱚᱱ, ᱟᱯᱱᱟᱨᱟ ᱥᱚᱠᱚᱞᱮᱭ ᱡᱟᱱᱮᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱟ ᱮᱱᱠᱷᱟᱱ ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ ᱱᱚᱰᱮ ᱜᱤᱧ ᱢᱩᱪᱟᱹᱫ ᱠᱮᱫᱟ᱾ ᱡᱚᱦᱟᱨ᱾